ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱱᱤᱛ ᱢᱤᱫ ᱟᱭᱢᱟ ᱢᱟᱨᱟᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱤᱥᱟᱹᱭ ᱦᱚᱲ ᱠᱚ ᱥᱟᱱᱛᱟᱲ ᱠᱚᱣᱟᱜ ᱫᱚᱠᱷᱚᱞ ᱡᱟᱭᱜᱟ ᱦᱟᱛᱟᱣ ᱥᱟᱱᱟᱭᱮᱫ ᱠᱚᱣᱟ, ᱪᱮᱫᱟᱜ ᱥᱮ ᱚᱸᱰᱮ ᱟᱠᱚᱣᱟᱜ ᱢᱤᱫ ᱜᱤᱨᱡᱟᱹ ᱚᱲᱟᱜ ᱠᱚ ᱛᱮᱭᱟᱨ ᱞᱟᱹᱜᱤᱫ ᱮ᱾ ᱛᱚ ᱚᱱᱟ ᱠᱚ ᱤᱫᱤ ᱠᱟᱛᱮ ᱥᱟᱱᱟᱢᱟᱜ ᱤᱧ ᱮᱠᱥᱯᱞᱮᱱ ᱟᱵᱚᱱᱟ, ᱚᱱᱟ ᱥᱟᱶᱛᱮ ᱛᱮᱦᱮᱧ ᱟᱵᱚ ᱴᱷᱮᱱ ᱟᱭᱢᱟ ᱜᱟᱱ ᱟᱯᱰᱮᱴ ᱢᱮᱱᱟᱜᱼᱟ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ, ᱤᱥᱟᱹᱭ ᱠᱚ ᱥᱟᱱᱛᱟᱲ ᱠᱚᱣᱟᱜ ᱡᱟᱭᱜᱟ ᱦᱟᱛᱟᱣ ᱥᱟᱱᱟᱭᱮᱫ ᱠᱚᱣᱟ᱾ ᱟᱨ ᱱᱚᱣᱟ ᱜᱷᱚᱴᱚᱱᱟ ᱫᱚ ᱦᱩᱭᱩᱜ ᱠᱟᱱᱟ ᱪᱤᱠᱩᱣᱟᱥᱳᱞ ᱢᱚᱣᱡᱟ ᱨᱮᱱᱟᱜ᱾ ᱟᱨ ᱱᱚᱰᱮ ᱢᱤᱫ ᱡᱟᱭᱜᱟ ᱢᱮᱱᱟᱜᱼᱟ, ᱡᱟᱦᱟᱸ ᱨᱮᱫᱚ ᱥᱟᱱᱛᱟᱲ ᱦᱚᱲ ᱠᱚ ᱪᱟᱥᱵᱟᱥ ᱠᱟᱛᱮᱫ ᱟᱭᱢᱟ ᱫᱤᱱ ᱠᱷᱚᱱᱟᱜ ᱠᱚ ᱡᱚᱢ ᱟᱹᱜᱩᱭᱮᱫᱟ, ᱢᱮᱱᱠᱷᱟᱱ ᱱᱤᱛ ᱧᱮᱞᱚᱜ ᱠᱟᱱᱟ ᱡᱮ ᱚᱱᱟ ᱡᱟᱭᱜᱟ ᱤᱥᱟᱹᱭ ᱠᱚ ᱦᱟᱛᱟᱣ ᱥᱟᱱᱟᱭᱮᱫ ᱠᱚᱣᱟ᱾ ᱛᱚ ᱚᱱᱟ ᱠᱚ ᱤᱫᱤ ᱠᱟᱛᱮᱫ ᱨᱤᱢᱤᱞ ᱢᱟᱱᱰᱤ ᱜᱚᱢᱠᱮ ᱛᱟᱹᱠᱤᱱ ᱢᱤᱫ ᱞᱟᱭᱤᱵᱷ ᱵᱷᱤᱰᱤᱭᱳ ᱨᱮᱠᱤᱱ ᱦᱮᱡ ᱞᱮᱱᱟ ᱟᱨ ᱚᱸᱰᱮ ᱚᱱᱟ ᱥᱟᱱᱟᱢᱟᱜ ᱠᱤᱱ ᱮᱠᱥᱯᱞᱮᱱ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱠᱟᱛᱮ᱾ ᱦᱳᱭ, ᱛᱮᱦᱮᱧ ᱞᱟᱭᱤᱵᱷ ᱤᱧ ᱵᱮᱱᱟᱣᱮᱫ ᱛᱟᱵᱚᱱᱟ, ᱡᱟᱦᱟᱸ ᱫᱚ ᱟᱞᱮ 10 ᱱᱚᱢᱵᱚᱨ ᱡᱚᱜᱟᱰᱟᱸᱜᱟ ᱚᱧᱪᱚᱞ ᱨᱮᱱᱟᱜ ᱡᱟᱦᱟᱸ ᱢᱟᱞᱤᱵᱟᱸᱫᱤ ᱟᱹᱛᱩ, ᱢᱟᱞᱤᱵᱟᱸᱫᱤ ᱫᱚ ᱵᱟᱝ, ᱪᱮᱠᱚᱣᱟᱥᱳᱞ ᱟᱹᱛᱩ, ᱪᱮᱠᱚᱣᱟᱥᱳᱞ ᱠᱮᱱᱰᱟᱸᱜᱟ ᱟᱹᱛᱩ, ᱟᱵᱚᱱ, ᱦᱮᱸ, ᱪᱮᱠᱚᱣᱟᱥᱳᱞ ᱢᱚᱣᱡᱟ, ᱪᱮᱠᱚᱣᱟᱥᱳᱞ ᱢᱚᱣᱡᱟ ᱨᱮᱱᱟᱜ ᱡᱟᱦᱟᱸ ᱟᱵᱚ ᱥᱟᱱᱛᱟᱲ ᱠᱚ ᱢᱮᱱᱟᱜ ᱠᱚ ᱛᱟᱵᱚᱱᱟ, ᱟᱵᱚ ᱠᱚ ᱦᱚᱸᱜᱼᱚ ᱱᱚᱣᱟ ᱠᱚ ᱦᱟᱥᱟ ᱠᱚ ᱪᱟᱥ ᱠᱟᱛᱮ ᱠᱚ ᱡᱚᱢ ᱛᱟᱵᱚᱱᱟ᱾ ᱟᱫᱚ ᱢᱮᱱᱠᱷᱟᱱ ᱱᱚᱣᱟ ᱪᱮᱠᱚᱣᱟᱥᱳᱞ ᱢᱚᱣᱡᱟ ᱨᱮᱱ ᱡᱟᱦᱟᱸ ᱪᱟᱹᱥᱤ ᱦᱚᱸᱜᱼᱚᱭ ᱱᱩᱠᱩ, ᱦᱚᱸᱜᱼᱚᱭ ᱠᱚ ᱠᱚᱸᱰᱷᱟ ᱠᱚ ᱨᱚᱦᱚᱭ ᱟᱠᱟᱫ ᱛᱟᱵᱚᱱᱟ, ᱡᱟᱹᱱᱤᱡ ᱠᱷᱟᱱ ᱟᱵᱚᱨᱮᱱ ᱪᱟᱹᱥᱤ ᱠᱚ, ᱟᱵᱚᱨᱮᱱ ᱵᱟᱵᱟ ᱛᱟᱠᱚ ᱠᱚ ᱨᱚᱦᱚᱭ ᱟᱠᱟᱫ, ᱚᱱᱟ ᱠᱚᱯᱮ ᱧᱮᱧᱟᱢᱮᱫ ᱛᱟᱵᱚᱱᱟ᱾ ᱟᱫᱚ ᱦᱚᱸᱜᱼᱚᱭ ᱡᱟᱦᱟᱸ ᱦᱚᱸᱜᱼᱚᱭ ᱢᱤᱫᱴᱟᱝ ᱚᱲᱟᱜ ᱧᱮᱧᱟᱢᱚᱜ ᱠᱟᱱᱟ, ᱱᱚᱣᱟ ᱫᱚ ᱦᱩᱭᱩᱜ ᱠᱟᱱᱟ ᱠᱷᱨᱤᱥᱴᱟᱱ ᱠᱚᱣᱟᱜ ᱚᱲᱟᱜ᱾ ᱟᱫᱚ ᱦᱚᱸᱜᱼᱚᱭ ᱠᱷᱨᱤᱥᱴᱟᱱ ᱠᱚᱣᱟᱜ ᱚᱲᱟᱜ, ᱟᱫᱚ ᱦᱚᱸᱜᱼᱚ ᱱᱚᱛᱮ ᱛᱮ ᱵᱟᱣᱩᱱᱰᱟᱨᱤ ᱵᱟᱹᱲᱛᱤ ᱞᱟᱹᱜᱤᱫ, ᱢᱮᱱᱠᱷᱟᱱ ᱫᱚ ᱟᱹᱰᱤ ᱢᱟᱨᱟᱝ ᱡᱟᱭᱜᱟ ᱛᱮᱜᱮ, ᱡᱟᱦᱟᱸ ᱫᱚ ᱟᱹᱰᱤ ᱜᱚᱴᱟᱝ ᱪᱟᱹᱥᱤᱭᱟᱜ ᱱᱚᱣᱟ ᱦᱟᱥᱟ ᱠᱚ ᱧᱩᱨᱩ ᱟᱠᱟᱱ ᱛᱟᱠᱚᱣᱟ᱾ ᱢᱮᱱᱠᱷᱟᱱ ᱟᱫᱚ ᱱᱩᱭ ᱠᱷᱨᱤᱥᱴᱟᱱ ᱫᱚ ᱪᱤᱠᱟᱹ ᱠᱮᱜᱼᱟᱭ, ᱚᱸᱰᱮ ᱱᱩᱠᱩ ᱪᱟᱹᱥᱤ ᱴᱷᱮᱱ ᱜᱟᱞᱢᱟᱨᱟᱣ ᱮ ᱫᱩᱠᱟᱹᱱᱟ ᱯᱩᱭᱞᱩ ᱛᱮᱫᱚ᱾ ᱯᱩᱭᱞᱩ ᱛᱮ ᱪᱟᱹᱥᱤ ᱴᱷᱮᱱ ᱜᱟᱞᱢᱟᱨᱟᱣ ᱠᱟᱛᱮᱫ ᱪᱟᱹᱥᱤ ᱠᱚ ᱢᱮᱱ ᱠᱟᱣᱫᱮᱭᱟ, ᱟᱞᱮᱭᱟᱜ ᱞᱟᱡ ᱫᱚ ᱱᱚᱣᱟ ᱫᱟᱠᱟ, ᱱᱚᱣᱟ ᱦᱟᱥᱟ ᱛᱮᱜᱮ ᱪᱟᱞᱟᱜ ᱠᱟᱱ ᱛᱟᱞᱮᱭᱟ, ᱟᱞᱮ ᱫᱚ ᱱᱚᱣᱟ ᱫᱚ ᱟᱢ ᱫᱚ ᱚᱦᱚᱞᱮ ᱮᱢ ᱠᱮᱢᱟ᱾ ᱟᱫᱚ ᱢᱮᱱᱠᱷᱟᱱ ᱩᱱᱤ ᱠᱷᱨᱤᱥᱴᱟᱱ ᱫᱚᱭ ᱪᱤᱠᱟᱹ ᱠᱟᱜᱼᱟ, ᱱᱚᱸᱰᱮᱨᱮᱱ ᱞᱳᱠᱟᱞ ᱦᱚᱲ ᱠᱚᱭ ᱠᱩᱞᱤ ᱠᱟᱛᱮᱫ, ᱱᱚᱣᱟ ᱠᱚᱫᱚ ᱟᱹᱰᱤ ᱥᱮᱫᱟᱭ ᱨᱮᱱᱟᱜ ᱠᱟᱛᱷᱟ ᱠᱟᱱᱟ, ᱟᱫᱚ ᱠᱚ ᱢᱮᱱ ᱠᱟᱣᱫᱮᱭᱟ ᱥᱮ ᱪᱮᱫ ᱵᱟᱢᱵᱽᱲᱮ ᱠᱚᱣᱟᱜ ᱡᱟᱭᱜᱟ ᱠᱟᱱᱟ ᱱᱤᱭᱟᱹ ᱫᱚ᱾ ᱟᱫᱚ ᱱᱩᱠᱩ ᱵᱟᱢᱵᱽᱲᱮ ᱠᱚᱭ ᱥᱟᱵ ᱠᱟᱛᱮᱫ ᱛᱮᱦᱮᱧ ᱱᱚᱣᱟ ᱡᱟᱭᱜᱟᱭ ᱦᱟᱛᱟᱣ ᱞᱟᱹᱜᱤᱫ᱾ ᱢᱮᱱᱠᱷᱟᱱ ᱵᱟᱢᱵᱽᱲᱮ ᱠᱚ ᱛᱮᱦᱮᱧ ᱟᱵᱚᱨᱮᱱ ᱪᱟᱹᱥᱤ ᱠᱚ ᱛᱮᱦᱮᱧ ᱨᱚᱦᱚᱭ ᱠᱚ ᱮᱛᱚᱦᱚᱵ ᱞᱟᱜᱼᱟ, ᱱᱚᱰᱮ ᱵᱟᱨᱚᱱ ᱠᱚ ᱦᱮᱡ ᱞᱮᱱᱟ᱾ ᱢᱮᱱᱠᱷᱟᱱ ᱱᱚᱣᱟ ᱜᱷᱚᱴᱚᱱᱟ ᱫᱚ ᱟᱹᱰᱤ ᱥᱮᱫᱟᱭ ᱨᱮᱱᱟᱜ ᱠᱟᱱᱟ, ᱥᱮᱫᱟᱭ ᱵᱚᱞᱛᱮ ᱞᱟᱦᱟ ᱥᱮᱨᱢᱟ ᱨᱮᱱᱟᱜ ᱠᱟᱱᱟ᱾ ᱱᱚᱣᱟ ᱱᱚᱣᱟ ᱞᱟᱦᱟ ᱥᱮᱨᱢᱟ ᱜᱷᱚᱴᱚᱱᱟ, ᱛᱮᱦᱮᱧ ᱱᱚᱜᱼᱚᱭ ᱞᱟᱦᱟ ᱢᱤᱫ ᱥᱮᱨᱢᱟ ᱫᱚ ᱵᱟᱝᱠᱚ ᱪᱟᱥ ᱦᱚᱪᱚ ᱠᱟᱜ ᱠᱚᱣᱟ᱾ ᱯᱩᱞᱤᱥ ᱛᱷᱟᱱᱟ ᱠᱷᱚᱱ ᱠᱚ ᱤᱭᱟᱹ ᱞᱟᱜᱼᱟ ᱡᱮ ᱱᱚᱝᱠᱟ ᱮᱨᱮᱥᱴ ᱯᱷᱮᱨᱮᱥᱴ ᱟᱹᱰᱤ ᱠᱚ ᱵᱚᱛᱚᱨ ᱦᱚᱪᱚ ᱠᱟᱜ ᱠᱚᱣᱟ, ᱵᱟᱠᱚ ᱨᱚᱦᱚᱭ ᱠᱟᱜᱼᱟ᱾ ᱟᱫᱚ ᱢᱮᱱᱠᱷᱟᱱ ᱢᱤᱫ ᱥᱮᱨᱢᱟ ᱫᱚ ᱵᱟᱠᱚ ᱨᱚᱦᱚᱭ ᱠᱟᱜᱼᱟ᱾ ᱟᱪᱪᱷᱟ᱾ ᱟᱫᱚ ᱢᱮᱱᱠᱷᱟᱱ ᱪᱤᱠᱟᱹ ᱠᱟᱱᱟ, ᱟᱫᱚ ᱩᱱᱤ ᱵᱟᱢᱵᱲᱮ ᱫᱚ ᱱᱩᱠᱩ ᱪᱟᱹᱥᱤ ᱫᱚ ᱵᱟᱝᱠᱚ ᱮᱢᱟᱫᱮᱭᱟ ᱛᱚ ᱱᱚᱣᱟ ᱡᱟᱭᱜᱟ ᱠᱚ᱾ ᱟᱫᱚ ᱱᱩᱭ ᱠᱷᱨᱤᱥᱴᱟᱱ ᱫᱚ ᱱᱩᱠᱩ ᱪᱟᱹᱥᱤ ᱫᱚ ᱡᱟᱭᱜᱟ ᱵᱟᱠᱚ ᱮᱢᱟᱫᱮᱭᱟ᱾ ᱢᱮᱱᱠᱷᱟᱱ ᱟᱫᱚ ᱩᱱᱠᱩ ᱵᱟᱢᱵᱲᱮ ᱠᱚ ᱥᱟᱵ ᱠᱟᱛᱮᱫ ᱱᱚᱰᱮ ᱱᱚᱣᱟ ᱡᱟᱭᱜᱟ ᱦᱟᱛᱟᱣ ᱞᱟᱹᱜᱤᱫ ᱵᱟᱢᱵᱲᱮ ᱠᱚ ᱟᱫᱚᱭ ᱢᱮᱱ ᱠᱟᱜ ᱠᱚᱣᱟ ᱡᱮ ᱟᱯᱮᱭᱟᱜ ᱱᱚᱣᱟ ᱡᱟᱭᱜᱟ ᱠᱟᱱ ᱛᱟᱯᱮᱭᱟ, ᱛᱟᱦᱚᱞᱮ ᱟᱯᱮ ᱡᱩᱫᱤ ᱱᱚᱣᱟ ᱡᱟᱭᱜᱟ ᱯᱮ ᱛᱩᱫ ᱫᱟᱲᱮᱭᱟᱹᱧᱟ, ᱤᱧ ᱡᱟᱹᱥᱛᱤ ᱯᱚᱭᱥᱟ ᱮᱢ ᱠᱟᱛᱮᱫ ᱟᱯᱮ ᱱᱚᱣᱟ ᱡᱟᱭᱜᱟ ᱠᱚᱧ ᱦᱟᱛᱟᱣ ᱛᱟᱯᱮᱭᱟ ᱟᱨ ᱤᱧᱟᱹᱜ ᱵᱟᱣᱩᱱᱰᱟᱨᱤᱧ ᱵᱟᱹᱲᱛᱤ ᱛᱤᱧᱟ᱾ ᱢᱮᱱᱠᱷᱟᱱ ᱱᱩᱠᱩ ᱪᱟᱹᱥᱤ, ᱱᱩᱠᱩ ᱟᱵᱚᱨᱮᱱ ᱡᱟᱦᱟᱸᱭ ᱪᱟᱹᱥᱤ, ᱱᱩᱠᱩ ᱫᱚ ᱟᱹᱰᱤ ᱥᱮᱫᱟᱭ ᱯᱮ ᱯᱩᱨᱩᱥ ᱯᱩᱱ ᱯᱩᱨᱩᱥ ᱫᱷᱚᱨᱮ ᱠᱚ ᱡᱚᱢ ᱟᱹᱜᱩᱭᱮᱫᱟ᱾ ᱱᱚᱣᱟ ᱦᱟᱥᱟ ᱫᱚ ᱵᱟᱝᱠᱚ ᱟᱲᱟᱜ ᱞᱟᱹᱜᱤᱫᱚᱜ ᱠᱟᱱᱟ ᱟᱨ ᱵᱟᱝᱠᱚ ᱟᱲᱟᱜ ᱜᱮᱭᱟ, ᱠᱟᱨᱚᱱ ᱯᱮ ᱯᱩᱨᱩᱥ ᱯᱩᱱ ᱯᱩᱨᱩᱥ ᱫᱷᱚᱨᱮ ᱠᱚ ᱡᱚᱢ ᱟᱹᱜᱩ ᱠᱟᱫᱟ, ᱠᱳᱱᱳ ᱚᱵᱷᱤᱡᱳᱜᱽ ᱵᱟᱝ ᱛᱟᱦᱮᱸ ᱠᱟᱱᱟ᱾ ᱟᱨ ᱱᱤᱛᱚᱜ ᱡᱟᱦᱟᱸᱭ ᱦᱟᱯᱲᱟᱢ ᱠᱚ ᱢᱮᱱᱟᱜ ᱠᱚ ᱛᱟᱵᱚᱱᱟ, ᱩᱱᱠᱩ ᱠᱚ ᱞᱟᱹᱭ ᱠᱟᱱᱟ ᱡᱮ ᱟᱞᱮ ᱩᱱᱠᱩ ᱡᱚᱢᱤᱫᱟᱨ ᱴᱷᱮᱱ ᱞᱮ ᱠᱟᱹᱢᱤ ᱠᱟᱜᱼᱟ, ᱠᱟᱹᱢᱤ ᱠᱟᱛᱮᱫ ᱞᱮ ᱞᱟᱡ ᱞᱮ ᱟᱹᱥᱩᱞᱚᱜ ᱠᱟᱱ ᱛᱟᱦᱮᱸᱫ ᱠᱚ᱾ ᱢᱮᱱᱠᱷᱟᱱ ᱩᱱᱠᱩ ᱡᱟᱦᱟᱸ ᱟᱠᱚᱨᱮᱱ ᱦᱟᱯᱲᱟᱢ ᱠᱚᱠᱚ ᱞᱟᱹᱭ ᱦᱚᱴᱚ ᱠᱟᱫᱟ ᱡᱮ ᱱᱚᱣᱟ ᱠᱚᱫᱚ ᱟᱵᱚ ᱠᱚ ᱫᱟᱱ ᱦᱚᱴᱚ ᱠᱟᱫ ᱵᱚᱱᱟ, ᱟᱞᱮ ᱞᱮ ᱠᱟᱹᱢᱤ ᱠᱟᱫᱟ, ᱠᱟᱹᱢᱤ ᱠᱟᱛᱮᱫ ᱵᱮᱛᱚᱱ ᱵᱟᱠᱚ ᱮᱢ ᱠᱟᱫ ᱞᱮᱭᱟ, ᱵᱮᱛᱚᱱ ᱵᱟᱝ ᱵᱟᱠᱷᱨᱟ ᱛᱮ ᱞᱟᱹᱭ ᱠᱟᱫ ᱞᱮᱭᱟ ᱠᱚ ᱡᱮ ᱱᱚᱣᱟ ᱠᱚ ᱡᱟᱭᱜᱟ ᱟᱯᱮ ᱪᱟᱥ ᱠᱟᱛᱮᱫ ᱡᱚᱢ ᱛᱟᱵᱚᱱ ᱯᱮ᱾ ᱟᱫᱚ ᱢᱮᱱᱠᱷᱟᱱ ᱩᱱ ᱥᱮᱫᱟᱭ ᱨᱮᱱᱟᱜ ᱠᱟᱛᱷᱟ ᱛᱚ, ᱟᱵᱚᱨᱮᱱ ᱦᱟᱯᱲᱟᱢ ᱠᱚ ᱱᱟᱜ ᱠᱷᱟᱱ ᱠᱟᱜᱚᱡᱽ ᱯᱷᱟᱜᱚᱡᱽ ᱫᱚ ᱵᱟᱠᱚ ᱠᱟᱜᱚᱡᱽ ᱠᱟᱣᱱᱤᱡᱼᱟ, ᱟᱫᱚ ᱩᱱᱠᱩᱣᱟᱜ ᱧᱩᱛᱩᱢ ᱛᱮᱜᱮ ᱱᱟᱜ ᱠᱷᱟᱱ ᱠᱟᱜᱚᱡᱽ ᱠᱚᱫᱚ ᱢᱮᱱᱟᱜᱼᱟ᱾ ᱢᱮᱱᱠᱷᱟᱱ ᱱᱤᱛᱚᱜ ᱡᱟᱦᱟᱸ ᱨᱟᱠᱟᱵ ᱟᱠᱟᱱᱟ ᱜᱷᱚᱴᱚᱱᱟᱴᱟᱜ, ᱟᱫᱚ ᱱᱩᱠᱩ ᱪᱟᱹᱥᱤ ᱠᱚ ᱞᱟᱹᱞᱟᱹᱭ ᱠᱟᱱᱟ ᱡᱮ ᱟᱢ ᱡᱩᱫᱤ ᱟᱯᱮᱭᱟᱜ ᱧᱩᱛᱩᱢ ᱨᱮᱜᱮ ᱢᱮᱱᱟᱜ ᱠᱷᱟᱱ ᱠᱟᱜᱚᱡᱽ ᱠᱚ, ᱛᱟᱦᱚᱞᱮ ᱟᱞᱮ ᱞᱮ ᱦᱟᱛᱟᱣᱟ ᱡᱩᱫᱤ ᱯᱮ ᱟᱹᱠᱷᱨᱤᱧᱟ, ᱟᱨ ᱡᱩᱫᱤ ᱠᱟᱜᱚᱡᱽ ᱠᱚ ᱵᱟᱹᱱᱩᱜ ᱛᱟᱞᱮ ᱠᱷᱟᱱ ᱫᱚ ᱟᱞᱮ ᱫᱚ ᱫᱚᱠᱷᱚᱞ ᱫᱚ ᱵᱟᱝᱞᱮ ᱟᱲᱟᱜᱟ᱾ ᱟᱫᱚ ᱡᱳᱨᱢᱳᱨ ᱠᱚ ᱠᱚᱨᱟᱣ ᱞᱟᱹᱜᱤᱫ, ᱟᱠᱚ ᱠᱚ ᱡᱳᱨᱢᱳᱨ ᱠᱚ ᱱᱩᱠᱩ ᱠᱚ ᱵᱟᱨᱚᱱᱮᱫ ᱠᱚᱣᱟ, ᱵᱟᱝᱠᱚ ᱪᱟᱥ ᱦᱚᱪᱚ ᱟᱠᱚ ᱞᱟᱹᱜᱤᱫ᱾ ᱛᱷᱟᱱᱟ ᱯᱩᱞᱤᱥ ᱠᱟᱜᱼᱟ ᱠᱚ, ᱵᱟᱝᱠᱚ ᱤᱭᱟᱹ ᱠᱟᱜᱼᱟ᱾ ᱠᱤᱱᱛᱩ ᱪᱟᱹᱥᱤ ᱫᱚ ᱱᱚᱝᱠᱟ ᱜᱮᱠᱚ ᱞᱟᱹᱭᱫᱟ ᱡᱮ ᱟᱞᱮ ᱫᱚ ᱜᱚᱡ ᱠᱷᱟᱱ ᱞᱮ ᱜᱩᱡᱩᱜᱼᱟ, ᱡᱩᱫᱤ ᱯᱮ ᱡᱮᱞ ᱠᱷᱟᱱ ᱯᱮ ᱡᱮᱞ ᱞᱮᱭᱟ, ᱟᱞᱮ ᱡᱚᱛᱚ ᱥᱚᱝᱥᱟᱨ ᱞᱮ ᱤᱫᱤ ᱛᱟᱞᱮᱭᱟ, ᱛᱚᱵᱩ ᱱᱚᱣᱟ ᱡᱟᱭᱜᱟ ᱫᱚ ᱵᱟᱝᱞᱮ ᱟᱲᱟᱜᱟ᱾ ᱟᱞᱮ ᱱᱚᱰᱮ ᱟᱞᱮ ᱞᱮ ᱞᱟᱡ ᱵᱤᱛᱟᱹ ᱪᱟᱞᱟᱜ ᱠᱟᱱ ᱛᱟᱞᱮᱭᱟ᱾ ᱛᱚ ᱡᱟᱦᱟᱸᱭ ᱜᱚᱝᱠᱮ ᱠᱚ ᱨᱤᱢᱤᱞ ᱜᱚᱝᱠᱮ ᱛᱟᱹᱠᱤᱱ ᱥᱟᱞᱟᱜ ᱜᱟᱞᱢᱟᱨᱟᱣ ᱥᱟᱱᱟᱭᱮᱫ ᱵᱚᱱᱟ, ᱯᱷᱮᱥᱵᱩᱠ ᱨᱮᱱᱟᱜ ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱪᱮᱠ ᱫᱟᱲᱮᱭᱟᱜᱼᱟ᱾ ᱛᱚ ᱛᱮᱱᱟᱜ ᱱᱮᱠᱥᱴ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ ᱟᱢ ᱦᱟᱲᱟᱢᱵᱟ ᱚᱱᱟ ᱥᱟᱶᱛᱮ ᱢᱤᱛᱷᱩᱞ ᱥᱮᱨ ᱤᱭᱩᱴᱤᱭᱩᱵ ᱪᱮᱱᱮᱞ ᱤᱫᱤᱭᱟᱛᱮ᱾ ᱛᱚ ᱟᱢ ᱦᱟᱲᱟᱢᱵᱟ ᱢᱤᱛᱷᱩᱞ ᱥᱮᱨ ᱛᱟᱹᱠᱤᱱ ᱠᱤᱱ ᱨᱳᱥᱴ ᱟᱠᱟᱫ ᱠᱤᱱᱟ ᱟᱨ ᱚᱱᱟᱨᱮ ᱟᱭᱢᱟ ᱜᱟᱱ ᱯᱚᱭᱮᱱᱴ ᱠᱤᱱ ᱠᱚᱵᱷᱟᱨ ᱟᱠᱟᱫᱟ, ᱡᱟᱦᱟᱸ ᱨᱮᱫᱚ ᱟᱢ ᱦᱟᱲᱟᱢᱵᱟ ᱛᱟᱹᱠᱤᱱ ᱠᱤᱱ ᱢᱮᱱ ᱟᱠᱟᱫᱟ ᱡᱮ ᱢᱤᱛᱷᱩᱞ ᱥᱮᱨ ᱛᱟᱹᱠᱤᱱ ᱟᱭᱢᱟ ᱜᱟᱱ ᱨᱚᱝ ᱤᱱᱯᱷᱚᱨᱢᱮᱥᱚᱱ ᱠᱤᱱ ᱮᱢᱚᱜ ᱜᱮᱭᱟ, ᱡᱟᱦᱟᱸ ᱨᱮᱫᱚ ᱵᱷᱤᱰᱤᱭᱳ ᱵᱟᱝ ᱠᱤᱱ ᱨᱤᱥᱟᱨᱪ ᱜᱮᱭᱟ, ᱵᱷᱤᱰᱤᱭᱳ ᱠᱤᱱ ᱛᱮᱭᱟᱨ ᱜᱮᱭᱟ᱾ ᱚᱱᱟ ᱥᱟᱶᱛᱮ ᱠᱤᱱ ᱢᱮᱱ ᱟᱠᱟᱫᱟ ᱡᱮ ᱟᱭᱢᱟ ᱜᱟᱱ ᱥᱟᱱᱛᱟᱲᱤ ᱵᱚᱭᱦᱟ ᱢᱤᱥᱤ ᱛᱟᱠᱚ ᱢᱮᱱᱟᱜ ᱠᱚᱣᱟ ᱡᱟᱦᱟᱸᱭ ᱫᱚ ᱵᱟᱝ ᱵᱟᱲᱟᱭ ᱟᱛᱮᱫ ᱜᱮ ᱥᱚᱦᱚᱡ ᱛᱮᱜᱮ ᱪᱷᱟᱹᱛᱤᱠᱟᱜ ᱠᱟᱛᱷᱟ ᱨᱮᱠᱚ ᱯᱟᱹᱛᱭᱟᱹᱜ ᱜᱮᱭᱟ᱾ ᱚᱱᱟ ᱥᱟᱶᱛᱮ ᱟᱨᱦᱚᱸ ᱟᱭᱢᱟ ᱜᱟᱱ ᱯᱚᱭᱮᱱᱴ ᱠᱤᱱ ᱠᱚᱵᱷᱟᱨ ᱟᱠᱟᱫᱟ᱾ ᱛᱚ ᱱᱚᱣᱟ ᱵᱷᱤᱰᱤᱭᱳ ᱨᱮ ᱟᱭᱢᱟ ᱜᱟᱱ ᱰᱤᱥᱞᱟᱭᱤᱠ ᱧᱮᱞᱚᱜ ᱠᱟᱱᱟ ᱥᱮ ᱟᱭᱢᱟ ᱜᱟᱱ ᱦᱮᱴ ᱧᱮᱞᱚᱜ ᱠᱟᱱᱟ᱾ ᱚᱱᱟ ᱥᱟᱶᱛᱮ ᱱᱚᱣᱟ ᱨᱮ ᱢᱤᱛᱷᱩᱞ ᱥᱮᱨ ᱜᱚᱢᱠᱮ ᱛᱟᱹᱠᱤᱱ ᱦᱚᱸᱠᱤᱱ ᱠᱚᱢᱮᱱᱴ ᱟᱠᱟᱫᱟ, ᱡᱟᱦᱟᱸ ᱨᱮᱫᱚ ᱠᱤᱱ ᱢᱮᱱ ᱟᱠᱟᱫᱟ, "कैरी ऑन ब्रो, नो प्रॉब्लम, मुझे आपका वीडियो और रोस्ट अच्छा लगा, कैरी ऑन, वेरी गुड, आप अच्छा काम कर रहे हो, लेकिन ध्यान रहे, किसी को रोस्ट करो तो उससे पर्सनल रोस्ट नहीं करना। रहा बात फेक इन्फॉर्मेशन, भाई, तो फेक वीडियो नहीं है मेरा, मकसद संताली इंडस्ट्री को एक नेक्स्ट लेवल तक ले जाना।" ᱚᱱᱟ ᱥᱟᱶᱛᱮ ᱟᱢ ᱦᱟᱲᱟᱢᱵᱟ ᱢᱤᱛᱷᱩᱞ ᱥᱮᱨᱟᱜ ᱢᱤᱫ ᱵᱷᱤᱰᱤᱭᱳ ᱤᱫᱤᱭᱟᱛᱮ ᱢᱮᱱ ᱞᱮᱫ ᱛᱟᱦᱮᱱᱟ, ᱛᱚ ᱫᱮᱞᱟᱱ ᱠᱷᱟᱱ ᱚᱱᱟ ᱵᱷᱤᱰᱤᱭᱳ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱥᱟᱱᱟᱢᱟᱜ ᱤᱧ ᱢᱮᱛᱟ ᱵᱚᱱᱟ᱾ वीडियोस की बात करूं तो इनमें सबसे पुराने वीडियो की बात करें तो सबसे पहले एक मेकिंग वीडियो बनाया गया था, मात्र 6 सेकंड का मेकिंग वीडियो। यही 6 सेकंड का वीडियो 6 लाख रुपए का इनकम बनता है। 6 सेकंड का वीडियो, एक संथाली शूटिंग मेकिंग वीडियो। तो जो आप फेक इन्फॉर्मेशन बताते हो तो वो सब मत करो यार, प्लीज यार, क्योंकि ᱪᱮᱫᱟᱜ ᱡᱮ ᱟᱵᱚ ᱦᱚᱲ ᱯᱮ ᱵᱟᱲᱟᱭ ᱜᱮᱭᱟ, ᱛᱚ ᱩᱱᱤ ᱯᱮ ᱵᱩᱡᱷᱟᱹᱣᱮᱭᱟ ᱱᱚᱣᱟ᱾ ᱛᱚ ᱟᱯᱮ ᱦᱚᱲ ᱯᱮ ᱵᱟᱲᱟᱭ ᱜᱮᱭᱟ, ᱪᱮᱫᱟᱜ ᱡᱮ ᱟᱵᱚ ᱫᱚ ᱠᱷᱟᱹᱞᱤ ᱫᱤᱠᱩ ᱜᱮ ᱟᱹᱰᱤ ᱡᱟᱹᱥᱛᱤ ᱵᱚᱱ ᱯᱟᱹᱛᱭᱟᱹᱣ ᱠᱚᱣᱟ᱾ ᱟᱨ ᱱᱚᱣᱟ ᱵᱷᱤᱰᱤᱭᱳ ᱫᱚ ᱠᱳᱭ ᱦᱮᱴ ᱞᱟᱹᱜᱤᱫ ᱫᱚ ᱵᱟᱝ ᱠᱟᱱᱟ, ᱡᱟᱥᱴ यार ये एक रोस्टिंग वीडियो है, तो रोस्टिंग तो होते रहेगा, आपको पता है। ᱟᱨ ᱯᱚᱭᱥᱟ ᱦᱩᱭᱩᱜ ᱠᱟᱱᱟ 6 ᱥᱮᱠᱮᱱᱰ, 6 ᱥᱮᱠᱮᱱᱰ ᱨᱮᱱᱟᱜ ᱵᱷᱤᱰᱤᱭᱳ ᱨᱮ 6 ᱞᱟᱠᱷ ᱯᱚᱭᱥᱟ ᱦᱩᱭᱩᱜ ᱠᱟᱱᱟ, ᱴᱷᱤᱠ ᱜᱮᱭᱟ᱾ 6 ᱥᱮᱠᱮᱱᱰ ᱨᱮᱱᱟᱜ ᱵᱷᱤᱰᱤᱭᱳ ᱨᱮ 6 ᱞᱟᱠᱷ ᱯᱚᱭᱥᱟ ᱦᱩᱭᱩᱜ ᱠᱟᱱᱟ᱾ ᱥᱟᱱᱛᱷᱟᱞᱤ ᱡᱟᱦᱟᱸᱴᱟᱜ ᱚᱱᱠᱟᱜᱮ ᱟᱭᱢᱟ ᱰᱷᱮᱨ ᱵᱷᱤᱰᱤᱭᱳ ᱚᱱᱠᱟ ᱪᱮᱫ ᱪᱚ ᱩᱱᱤ ᱵᱚᱭᱦᱟᱭ ᱢᱮᱱᱫᱟ᱾ ᱛᱚ ᱱᱚᱣᱟ ᱠᱚ ᱤᱫᱤᱭᱟᱛᱮ ᱢᱤᱛᱷᱩᱞ ᱥᱮᱨ ᱛᱟᱹᱠᱤᱱ ᱠᱤᱱ ᱢᱮᱱ ᱟᱠᱟᱫᱟ, "ᱵᱷᱤᱰᱤᱭᱳ ᱵᱩᱡᱷᱟᱹᱣ ᱵᱤᱱ, ᱟᱭᱢᱟ ᱟᱭᱢᱟ ᱥᱟᱨᱦᱟᱣ᱾" ᱛᱚ ᱱᱚᱣᱟ ᱨᱮ ᱟᱢ ᱦᱟᱲᱟᱢᱵᱟ ᱨᱤᱯᱞᱟᱭ ᱮᱢ ᱟᱠᱟᱫᱟᱭ, "Thank you sir, this video only entertainment, I am not hate your content, thank you for comment on this video." ᱛᱚ ᱱᱚᱣᱟ ᱨᱮ ᱢᱤᱛᱷᱩᱞ ᱥᱮᱨ ᱛᱟᱹᱠᱤᱱ ᱠᱤᱱ ᱨᱤᱯᱞᱟᱭ ᱟᱠᱟᱫᱟ, "यस ब्रो, मैं जानता हूँ भाई, आप लगे रहो, आपने बहुत अच्छा रोस्ट किया, thank you, Carry on, my full support.